ᱥᱟᱱᱟᱢ ᱠᱚᱜᱮ ᱡᱚᱦᱟᱨ᱾ ᱤᱧ ᱜᱮ ᱢᱚᱦᱮᱱᱫᱨᱚᱱᱟᱛᱷ ᱢᱟᱨᱰᱤ᱾ ᱛᱮᱦᱮᱧ ᱫᱚ ᱟᱵᱚ ᱩ ᱛᱮ ᱦᱟᱞᱟᱝ ᱨᱟᱠᱟᱵ ᱠᱮᱪᱮᱫ ᱟᱲᱟᱝ ᱱᱚᱣᱟ ᱵᱷᱤᱰᱤᱭᱳ ᱨᱮᱫᱚ ᱵᱚᱱ ᱵᱟᱲᱟᱭ ᱫᱟᱲᱮᱭᱟᱜᱼᱟ᱾ ᱡᱟᱦᱟᱸᱭ ᱠᱚ ᱱᱟᱣᱟ ᱜᱮᱭᱟ ᱱᱚᱣᱟ ᱪᱮᱱᱮᱞ ᱨᱮ, ᱵᱟᱯᱮ ᱥᱟᱵᱥᱠᱨᱟᱭᱤᱵ ᱟᱠᱟᱫᱼᱟ, ᱮᱱᱠᱷᱟᱱ ᱫᱚ ᱥᱟᱵᱥᱠᱨᱟᱭᱤᱵ ᱠᱟᱛᱮ ᱵᱮᱞ ᱵᱚᱴᱚᱱ ᱚᱛᱟ ᱛᱟᱨᱟ ᱠᱟᱜ ᱯᱮ᱾ ᱤᱱᱟᱹ ᱫᱚ ᱨᱚᱠᱟ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱮᱱᱠᱷᱟᱱ ᱱᱤᱛᱚᱜ ᱫᱚ ᱵᱷᱤᱰᱤᱭᱳ ᱥᱮᱫ ᱯᱟᱹᱨᱤ ᱵᱚᱱ ᱞᱟᱦᱟ ᱞᱮᱱ ᱜᱮ᱾ ᱩ, ᱩᱪ, ᱩᱪ᱾ ᱩ, ᱩᱫ, ᱩᱫ᱾ ᱩ, ᱩᱬ, ᱩᱬ᱾ ᱩ, ᱩᱭ, ᱩᱭ᱾ ᱩ, ᱚᱛ, ᱩᱛ᱾ ᱩ, ᱚᱝ, ᱩᱝ᱾ ᱩ, ᱚᱞ, ᱩᱞ᱾ ᱩ, ᱟᱠ, ᱩᱠ᱾ ᱩ, ᱟᱡ, ᱩᱡ᱾ ᱩ, ᱟᱢ, ᱩᱢ᱾ ᱩ, ᱟᱣ, ᱩᱣ᱾ ᱩ, ᱤᱥ, ᱩᱥ᱾ ᱩ, ᱤᱦ, ᱩᱦ᱾ ᱩ, ᱤᱧ, ᱩᱧ᱾ ᱩ, ᱤᱨ, ᱩᱨ᱾ ᱩ, ᱮᱯ, ᱩᱯ᱾ ᱩ, ᱮᱰ, ᱩᱰ᱾ ᱩ, ᱮᱱ, ᱩᱱ᱾ ᱩ, ᱮᱲ, ᱩᱲ᱾ ᱩ, ᱚᱴ, ᱩᱴ᱾ ᱩ, ᱚᱯ, ᱩᱯ᱾ ᱩ, ᱚᱣ, ᱩ, ᱚᱦ, ᱩᱦ᱾